ᱵᱟᱵᱟ ᱠᱤᱭᱩᱵᱽ ᱥᱚᱞᱵᱷ ᱮ ᱪᱷᱩᱴᱟᱹᱣ ᱠᱟᱱᱟ, 2 ᱵᱟᱭ 2 ᱠᱤᱭᱩᱵᱽ ᱛᱟᱭ᱾ ᱚᱱᱟᱢ ᱥᱮᱬᱟ ᱠᱮᱜᱼᱟ, ᱦᱮᱸ ᱵᱟᱝ? ᱥᱟᱱᱟᱢ ᱠᱚᱜᱮ ᱡᱚᱦᱟᱨ, ᱤᱧ ᱨᱚᱵᱤ ᱢᱟᱱᱰᱤ ᱟᱨ ᱨᱚᱵᱤ ᱢᱟᱱᱰᱤ ᱚᱯᱷᱤᱥᱤᱭᱟᱞ ᱤᱭᱩᱴᱩᱵᱽ ᱪᱮᱱᱮᱞ ᱨᱮ ᱥᱟᱱᱟᱢ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱛᱚ ᱛᱮᱦᱮᱧ ᱤᱧ ᱵᱟᱵᱟ ᱱᱟᱦᱟᱜ ᱤᱧ ᱫᱮᱠᱷᱟᱣ ᱟᱯᱮᱭᱟ ᱱᱟᱦᱟᱜ, ᱤᱧ ᱵᱟᱵᱟ ᱱᱟᱦᱟᱜ ᱛᱤᱱ ᱜᱷᱟᱹᱲᱤᱡ ᱛᱮ ᱱᱟᱦᱟᱜ ᱥᱚᱞᱵᱷ ᱫᱟᱲᱮᱭᱟᱜᱼᱟ᱾ ᱢᱟᱥᱮ ᱥᱚᱞᱵᱷ ᱢᱮ, 2 ᱵᱟᱭ 2᱾ ᱥᱚᱞᱵᱷ ᱮᱱᱟ? ᱮ ᱵᱟᱵᱟ, ᱥᱚᱞᱵᱷ ᱠᱮᱜᱼᱟᱭ ᱟᱹᱰᱤ ᱞᱚᱜᱚᱱ ᱜᱮ, 1 ᱢᱤᱱᱤᱴ ᱵᱷᱤᱛᱤᱨ ᱨᱮ᱾ ᱟᱨ ᱱᱚᱛᱮ ᱨᱮ ᱵᱟᱹᱦᱩ ᱫᱚ ᱫᱟᱠᱟᱭ ᱡᱚᱢᱮᱜᱼᱟ᱾ ᱪᱮᱫ ᱩᱛᱩ ᱛᱟᱢ? ᱩᱛᱩ ᱵᱟᱹᱱᱩᱜ ᱛᱟᱭᱟ, ᱡᱚᱡᱚ ᱟᱲᱟᱜ ᱥᱟᱞᱟᱜ ᱫᱟᱜ ᱢᱟᱹᱰᱤ᱾ ᱩᱛᱩ ᱠᱚ ᱡᱟᱦᱟᱸ ᱞᱮᱠᱟ ᱫᱟᱢ ᱟᱠᱟᱱᱟ ᱥᱮ, ᱟᱨ ᱟᱞᱚᱢ ᱢᱮᱱᱟ᱾ ᱵᱤᱞᱟᱹᱛᱤ ᱛᱟᱢ 200 ᱴᱟᱠᱟ ᱠᱤᱞᱳ ᱟᱞᱮ ᱥᱮᱱ, ᱟᱯᱮ ᱥᱮᱱ ᱛᱤᱱᱟᱹᱜ ᱱᱟᱦᱟᱜ ᱞᱟᱹᱭ ᱛᱟᱵᱚᱱ ᱯᱮ᱾ ᱟᱨ ᱱᱤᱛᱚᱜ ᱫᱚ ᱱᱟᱦᱟᱜ ᱤᱭᱟᱹ ᱞᱤᱧ ᱪᱟᱞᱟᱜ ᱞᱟᱹᱜᱤᱫ ᱱᱟ, ᱢᱤᱫᱴᱟᱝ ᱪᱤᱞᱤ ᱠᱚ ᱢᱮᱛᱟ ᱠᱚᱣᱟ, ᱠᱤᱨᱤᱧ ᱠᱟᱴᱠᱚᱢ ᱢᱤᱫᱴᱟᱝ ᱱᱚᱜᱼᱚ ᱱᱚᱰᱮ ᱨᱮ ᱛᱟᱦᱮᱸ ᱠᱟᱱᱟᱭ᱾ ᱟᱫᱚ ᱢᱤᱫᱴᱟᱝ ᱰᱟᱵᱟ ᱨᱮ ᱥᱟᱢᱵᱟᱣ ᱦᱩᱭ ᱠᱟᱱᱟ᱾ ᱟᱫᱚ ᱩᱱᱤ ᱱᱟᱦᱟᱜ ᱱᱤᱛᱚᱜ ᱦᱟᱱᱟ ᱵᱤᱨ ᱥᱮᱱ ᱨᱮ ᱟᱲᱟᱜ ᱦᱚᱴᱚ ᱠᱟᱭ ᱦᱩᱭᱩᱜᱼᱟ᱾ ᱱᱚᱰᱮ ᱫᱚ ᱱᱚᱛᱮ ᱞᱟᱴᱟ ᱜᱮᱭᱟ ᱥᱮ, ᱫᱚᱢᱮ ᱠᱚ ᱦᱤᱡᱩᱜᱼᱟ ᱱᱚᱛᱮ ᱠᱷᱚᱱᱟᱜ, ᱞᱟᱴᱟ ᱫᱷᱟᱨᱟ ᱜᱮᱭᱟ᱾ ᱚᱱᱠᱟᱛᱮ ᱯᱩᱨᱟᱹ ᱚᱱᱛᱮ ᱨᱮ ᱵᱩᱱᱩᱢ ᱠᱚ ᱢᱮᱱᱟᱜᱼᱟ ᱥᱮ ᱮᱢᱟᱱ ᱛᱮᱢᱟᱱ ᱠᱚ, ᱟᱫᱚ ᱚᱱᱛᱮ ᱠᱷᱚᱱᱟᱜ ᱯᱟᱞᱮᱫ ᱠᱚ ᱦᱤᱡᱩᱜ ᱜᱮᱭᱟ᱾ ᱟᱫᱚ ᱱᱚᱰᱮ ᱛᱟᱦᱮᱸ ᱠᱟᱱᱟᱭ, ᱟᱫᱚ ᱩᱱᱤ ᱫᱚ ᱵᱟᱝ ᱜᱚᱡ ᱦᱩᱭ ᱠᱟᱱᱟ᱾ ᱟᱨ ᱟᱯᱮ ᱦᱚᱸᱧ ᱢᱮᱛᱟ ᱯᱮ ᱠᱟᱱᱟ, ᱠᱤᱨᱤᱧ ᱠᱟᱴᱠᱚᱢ ᱠᱚᱦᱚᱸ ᱚᱲᱟᱜ ᱠᱚ ᱦᱤᱡᱩᱜ ᱨᱮᱦᱚᱸ ᱟᱞᱚᱯᱮ ᱜᱚᱡ ᱠᱚ ᱛᱟᱵᱚ, ᱦᱮᱸ ᱥᱮ᱾ ᱠᱤᱨᱤᱧ ᱠᱟᱴᱠᱚᱢ ᱜᱚᱡ ᱫᱚ ᱵᱟᱭ ᱵᱷᱟᱜᱮᱭᱟ, ᱦᱮᱸ ᱪᱮ᱾ ᱟᱫᱚ ᱫᱮᱞᱟ ᱵᱚᱱ ᱧᱮᱞᱮᱭᱟ ᱩᱱᱤ ᱛᱤᱱᱟᱹᱜ ᱢᱟᱨᱟᱝ ᱠᱤᱨᱤᱧ ᱠᱟᱴᱠᱚᱢ ᱠᱟᱱᱟᱭ᱾ ᱤᱧ ᱟᱭᱳ ᱱᱟᱦᱟᱜ ᱪᱮᱫ ᱪᱚᱭ ᱟᱹᱜᱩ ᱠᱟᱜᱼᱟ ᱜᱷᱮᱸᱴ ᱠᱟᱛᱮ ᱱᱟᱦᱟᱜ, ᱚᱱᱟᱧ ᱫᱮᱠᱷᱟᱣ ᱟᱯᱮ ᱛᱟᱵᱚᱣᱟ ᱦᱟᱴᱟᱜ ᱨᱮ᱾ ᱱᱚᱜᱼᱚᱭ ᱧᱮᱞ ᱛᱟᱵᱚᱱ ᱯᱮ᱾ ᱮ ᱵᱟᱵᱟ᱾ ᱵᱮᱥ ᱥᱟᱵ ᱵᱤᱱ ᱥᱮ᱾ ᱪᱮᱫ ᱠᱟᱨᱮᱢ ᱥᱟᱵ ᱞᱮᱜᱼᱟ? ᱱᱚᱜᱼᱚᱭ ᱛᱟᱨᱟᱱ᱾ ᱧᱮᱞ ᱧᱟᱢ ᱠᱮᱜᱼᱟ ᱯᱮ? ᱱᱚᱣᱟ ᱫᱚᱠᱚ ᱢᱮᱛᱟᱜ ᱠᱟᱱᱟ ᱵᱩᱱᱩᱢ ᱩᱫ᱾ ᱵᱩᱱᱩᱢ ᱠᱟ ᱢᱟᱥᱨᱩᱢ ᱦᱮ, ᱦᱮᱸ ᱥᱮ? ᱯᱩᱨᱟᱹ ᱱᱚᱜᱼᱚᱭ ᱧᱮᱞ ᱯᱮ, ᱢᱤᱫ ᱦᱟᱴᱟᱜ ᱢᱮᱱᱟᱜᱼᱟ᱾ ᱯᱩᱨᱟᱹ ᱱᱟᱦᱟᱜ ᱛᱮᱦᱮᱧ ᱫᱚ ᱱᱟᱦᱟᱜ ᱯᱩᱨᱟᱹ ᱥᱚᱲᱮ ᱦᱩᱭᱩᱜ ᱞᱟᱹᱜᱤᱫ ᱱᱟᱦᱟᱜ᱾ ᱡᱟᱦᱟᱸᱭ ᱠᱚ ᱥᱚᱲᱮ ᱡᱚᱢ ᱥᱟᱱᱟ ᱯᱮ ᱠᱷᱟᱱ ᱫᱚ ᱮᱠᱫᱚᱢ ᱦᱤᱡᱩᱜ ᱛᱟᱵᱚᱱ ᱯᱮ, ᱦᱮᱸ ᱪᱮ? ᱟᱨ ᱯᱩᱨᱟᱹ ᱥᱟᱞᱟ ᱠᱤᱱ ᱪᱷᱩᱴᱟᱹᱣ ᱠᱟᱱᱟ ᱵᱟᱹᱦᱩ ᱟᱨ ᱭᱳ᱾ ᱚᱠᱟᱨᱮ ᱛᱟᱦᱮᱸ ᱠᱟᱱᱟ ᱱᱩᱱᱟᱹᱜ ᱰᱷᱮᱨ ᱩᱫ ᱫᱚ? ᱵᱩᱱᱩᱢ ᱨᱮ᱾ ᱚ ᱦᱚᱸ᱾ ᱰᱟᱹᱦᱤ ᱨᱮ ᱚᱢᱚᱱᱚᱜᱼᱟ᱾ ᱢᱤᱫᱴᱮᱱ ᱵᱩᱱᱩᱢ ᱨᱮ, ᱛᱟᱦᱚᱞᱮ ᱞᱟᱹᱭᱟᱢ ᱠᱟᱱᱟ᱾ ᱚᱱᱟᱛᱮ ᱪᱟᱞᱟᱜ ᱫᱚ ᱧᱮᱞ ᱟᱹᱜᱩ ᱠᱮᱢ ᱦᱟᱸᱜ, ᱵᱩᱱᱩᱢ ᱪᱟᱞᱟᱣ ᱞᱮᱱᱠᱷᱟᱱ ᱯᱷᱳᱴᱳ ᱟᱹᱜᱩ ᱠᱮᱢ᱾ ᱪᱮᱫ ᱞᱮᱠᱟ ᱚᱢᱚᱱ ᱠᱟᱱᱟ ᱥᱮ ᱵᱟᱝ, ᱵᱟᱯᱨᱮ᱾ ᱱᱚᱜᱼᱚᱭ ᱛᱟᱵᱚᱱ ᱯᱩᱨᱟᱹ ᱢᱤᱫ ᱦᱟᱴᱟᱜ ᱩᱫ᱾ ᱥᱚᱲᱮ ᱦᱩᱭᱩᱜᱼᱟ᱾ ᱦᱟᱴᱟᱜ ᱨᱮᱦᱚᱸ ᱵᱟᱭ ᱥᱟᱵ ᱜᱚᱫᱚᱜ ᱠᱟᱱᱟ ᱵᱟᱥᱮ? ᱦᱟᱱᱟ ᱨᱮᱵᱤᱱ ᱫᱚᱦᱚᱭᱮᱫᱼᱟ ᱵᱟᱝ? ᱦᱳᱭ, ᱱᱚᱣᱟ ᱥᱟᱞᱟᱜ᱾ ᱦᱳᱭ᱾ ᱱᱚᱣᱟ ᱥᱟᱞᱟᱜ᱾ ᱱᱚᱣᱟ ᱫᱚ ᱵᱟᱝ ᱥᱟᱞᱟᱜ᱾ ᱟᱨ ᱠᱤᱨᱤᱧ ᱵᱚᱱ ᱧᱮᱞᱟ ᱫᱮᱞᱟ᱾ ᱩᱱᱤ ᱫᱚ ᱱᱟᱦᱟᱜ ᱰᱟᱵᱟ ᱨᱮ ᱫᱚᱦᱚ ᱦᱩᱭ ᱠᱟᱱᱟ᱾ ᱱᱟ, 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 ᱱᱟ᱾ No, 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 no. ᱚᱱᱟ ᱰᱟᱵᱟ ᱨᱮ ᱢᱮᱱᱟᱭᱟ ᱩᱱᱤ ᱫᱚ, ᱱᱚᱣᱟ ᱰᱟᱵᱟ ᱨᱮ᱾ ᱟᱫᱚ ᱴᱷᱤᱠᱟᱹᱜ ᱠᱟᱱᱟᱭ ᱥᱮ ᱵᱟᱝᱟ ᱩᱱᱤ ᱛᱟᱵᱚᱱ᱾ ᱴᱷᱤᱠ ᱜᱮᱭᱟ, ᱱᱩᱭ ᱵᱤᱨ ᱥᱮᱱ ᱨᱮ ᱱᱤᱛᱚᱜ ᱫᱚ ᱟᱲᱟᱜ ᱦᱚᱴᱚ ᱠᱟᱭ ᱦᱩᱭᱩᱜᱼᱟ᱾ ᱟᱨ ᱟᱞᱮᱭᱟᱜ ᱟᱹᱛᱩ ᱫᱤᱥᱚᱢ ᱫᱚ ᱱᱚᱜᱼᱚ ᱱᱚᱝᱠᱟ ᱛᱟᱵᱚᱱ, ᱯᱩᱨᱟᱹ ᱱᱚᱰᱮ ᱠᱷᱚᱱᱟᱜ ᱜᱮ ᱱᱟᱦᱟᱜ ᱱᱚᱜᱼᱚᱭ ᱥᱚᱲᱚᱠ ᱜᱮ ᱱᱟᱦᱟᱜ, ᱱᱚᱣᱟ ᱥᱚᱲᱚᱠ ᱫᱷᱟᱨᱮ ᱠᱷᱚᱱᱟᱜ ᱜᱮ ᱱᱟᱦᱟᱜ ᱵᱤᱨ ᱞᱟᱜᱟᱣ ᱟᱠᱟᱱᱟ᱾ ᱛᱟᱵᱚᱱ ᱱᱤᱭᱟᱹ ᱫᱷᱟᱣ ᱱᱟᱦᱟᱜ ᱱᱚᱰᱮ ᱫᱟᱨᱮ ᱨᱚᱦᱚᱭᱚᱜᱼᱟ ᱱᱟᱦᱟᱜ᱾ ᱟᱫᱚ ᱫᱟᱨᱮ ᱨᱚᱦᱚᱭᱚᱜ ᱠᱷᱟᱹᱛᱤᱨ ᱱᱟᱦᱟᱜ ᱱᱚᱣᱟ ᱫᱚ ᱰᱨᱮᱱ ᱠᱚ ᱵᱮᱱᱟᱣ ᱟᱠᱟᱜᱼᱟ᱾ ᱟᱨ ᱦᱟᱱᱮ ᱦᱟᱱᱛᱮ ᱨᱮ ᱢᱮᱱᱟᱜᱼᱟ ᱢᱤᱫᱴᱟᱝ ᱱᱟᱦᱟᱜ ᱱᱟᱨᱥᱟᱨᱤ, ᱚᱸᱰᱮ ᱟᱹᱰᱤᱜᱟᱱ ᱫᱟᱨᱮ ᱢᱮᱱᱟᱜᱼᱟ᱾ ᱚᱸᱰᱮ ᱥᱤᱜᱩᱱ ᱫᱟᱨᱮ ᱢᱮᱱᱟᱜᱼᱟ, ᱟᱠᱟᱥᱢᱩᱱᱤ ᱫᱟᱨᱮ ᱢᱮᱱᱟᱜᱼᱟ, ᱛᱟᱨᱯᱚᱨᱮ ᱢᱮᱨᱟᱞ ᱫᱟᱨᱮ ᱢᱮᱱᱟᱜᱼᱟ, ᱛᱟᱨᱯᱚᱨᱮ ᱮᱢᱟᱱ ᱛᱮᱢᱟᱱ ᱚᱱᱮ ᱯᱳᱞᱴᱨᱤ ᱯᱷᱟᱨᱢ ᱫᱟᱨᱮ ᱠᱚ, ᱛᱟᱨᱯᱚᱨᱮ ᱪᱟᱠᱚᱱᱰᱤ, ᱛᱟᱨᱯᱚᱨᱮ ᱠᱟᱹᱣᱦᱟᱹ ᱫᱟᱨᱮ, ᱛᱟᱨᱯᱚᱨᱮ ᱠᱟᱡᱩ ᱫᱟᱨᱮ᱾ ᱢᱤᱫ ᱫᱤᱱ ᱦᱟᱸᱜ ᱤᱧ ᱫᱮᱠᱷᱟᱣ ᱟᱯᱮᱭᱟ ᱱᱟᱦᱟᱜ᱾ ᱛᱮᱦᱮᱧᱟᱜ ᱵᱷᱤᱰᱤᱭᱳ ᱨᱮᱫᱚᱧ ᱫᱮᱠᱷᱟᱣ ᱫᱟᱲᱮᱭᱟᱯᱮ ᱠᱟᱱᱟ ᱥᱮ ᱱᱟᱦᱟᱜ ᱵᱟᱝᱟ ᱱᱟᱦᱟᱜ, ᱵᱟᱹᱧ ᱞᱟᱹᱭ ᱫᱟᱲᱮᱭᱟᱜ ᱠᱟᱱᱟ᱾ ᱛᱚ ᱟᱞᱮ ᱥᱮᱫ ᱱᱟᱦᱟᱜ ᱱᱤᱭᱟᱹ ᱜᱷᱟᱹᱲᱤᱡ ᱫᱚ ᱱᱟᱦᱟᱜ ᱵᱟᱭ ᱫᱟᱜ ᱟᱠᱟᱜᱼᱟ, ᱯᱩᱨᱟᱹ ᱵᱟᱹᱭᱦᱟᱹᱲ ᱠᱚ ᱨᱚᱦᱚᱲ ᱜᱮᱭᱟ᱾ ᱛᱟᱨᱯᱚᱨᱮ ᱱᱚᱛᱮ ᱨᱮ ᱢᱤᱫᱴᱟᱝ ᱥᱮᱞᱚ ᱢᱮᱱᱟᱜᱼᱟ, ᱚᱱᱟ ᱥᱮᱞᱚ ᱫᱟᱜ ᱛᱮ ᱱᱟᱦᱟᱜ ᱛᱤᱱᱟᱹᱜ ᱜᱟᱱ ᱥᱚᱢᱵᱷᱚᱵᱚᱜᱼᱟ ᱱᱟᱦᱟᱜ ᱪᱟᱥᱚᱜ ᱜᱮᱭᱟ ᱱᱟᱦᱟᱜ ᱪᱟᱥ ᱫᱚ᱾ ᱟᱨ ᱚᱱᱟ ᱫᱚ ᱚᱸᱰᱮ ᱫᱚ ᱱᱟᱦᱟᱜ ᱵᱟᱸᱫᱷ ᱢᱮᱱᱟᱜᱼᱟ, ᱦᱚᱯᱚᱱ ᱵᱟᱸᱫᱷ ᱛᱟᱞᱮ ᱚᱱᱟ ᱵᱟᱸᱫᱷ ᱨᱮᱱᱟᱜ ᱧᱩᱛᱩᱢ ᱫᱚ᱾ ᱠᱤᱱᱛᱩ ᱧᱩᱛᱩᱢ ᱜᱮ ᱦᱚᱯᱚᱱ ᱵᱟᱸᱫᱷ, ᱠᱤᱱᱛᱩ ᱵᱟᱸᱫᱷ ᱫᱚ ᱢᱟᱨᱟᱝ ᱜᱮᱭᱟ᱾ ᱟᱨ ᱡᱟᱦᱟᱱᱟᱜ ᱢᱟᱨᱟᱝ ᱵᱟᱸᱫᱷ ᱞᱮ ᱧᱩᱛᱩᱢ ᱟᱠᱟᱫᱼᱟ, ᱚᱱᱟ ᱫᱚ ᱧᱩᱛᱩᱢ ᱜᱮ ᱢᱟᱨᱟᱝ ᱵᱟᱸᱫᱷ, ᱠᱤᱱᱛᱩ ᱵᱟᱸᱫᱷ ᱫᱚ ᱦᱚᱯᱚᱱ ᱜᱮᱭᱟ᱾ ᱛᱚ ᱚᱱᱠᱟᱜᱮ ᱚᱱᱟ ᱵᱟᱸᱫᱷ ᱢᱮᱱᱟᱜᱼᱟ, ᱵᱟᱸᱫᱷ ᱞᱟᱛᱟᱨ ᱨᱮ ᱢᱤᱫᱴᱟᱝ ᱱᱟᱜ ᱥᱮᱞᱚ ᱢᱮᱱᱟᱜᱼᱟ᱾ ᱚᱱᱟ ᱥᱮᱞᱚ ᱡᱩᱫᱤ ᱱᱟᱜ ᱪᱟᱹᱞᱩᱜᱼᱟ, ᱛᱟᱦᱚᱞᱮ ᱱᱟᱜ ᱱᱚᱣᱟ ᱠᱚ ᱪᱟᱥ ᱦᱩᱭ ᱫᱟᱲᱮᱭᱟᱜᱼᱟ᱾ ᱟᱨ ᱱᱤᱛᱚᱜ ᱫᱚ ᱛᱟᱦᱚᱞᱮ ᱱᱚᱜᱼᱚ ᱱᱚᱝᱠᱟ ᱵᱚᱱ ᱧᱮᱞ ᱠᱮᱜᱼᱟ ᱟᱞᱮᱭᱟᱜ ᱟᱹᱛᱩ ᱫᱤᱥᱚᱢ᱾ ᱛᱟᱨᱯᱚᱨᱮ ᱱᱩᱭ ᱱᱟᱜ, ᱱᱩᱭ ᱵᱚᱱ ᱟᱲᱟᱜ ᱠᱟᱭᱟ, ᱚᱱᱛᱮ ᱨᱮᱫᱚ ᱦᱚᱲ ᱠᱚ ᱠᱟᱹᱢᱤ ᱵᱟᱲᱟᱭᱟ, ᱚᱱᱛᱮ ᱨᱮᱫᱚ ᱵᱟᱵᱚᱱ ᱟᱲᱟᱜ ᱮᱭᱟ᱾ ᱱᱩᱭ ᱫᱚ ᱰᱟᱭᱨᱮᱠᱴ ᱱᱚᱣᱟ ᱵᱤᱨ ᱛᱟᱞᱟ ᱨᱮᱵᱚᱱ ᱟᱲᱟᱜ ᱠᱟᱭᱟ᱾ ᱪᱚᱞᱚ, ᱥᱟᱵᱮ ᱢᱮ᱾ ᱤᱧ ᱵᱟᱵᱟᱭ ᱥᱟᱵ ᱟᱠᱟᱫᱮᱭᱟ᱾ ᱟᱫᱚ ᱵᱚᱨᱚᱜ ᱠᱟᱱᱟᱞᱮ, ᱯᱟᱞᱮ ᱜᱮᱨᱤᱧᱟ᱾ ᱱᱚᱝᱠᱟᱛᱮ ᱯᱩᱨᱟᱹ ᱰᱨᱮᱱ ᱢᱮᱱᱟᱜᱼᱟ᱾ ᱟᱨ ᱱᱟᱛᱮ ᱦᱚᱸᱵᱚᱱ ᱧᱮᱞᱟ ᱯᱩᱨᱟᱹ ᱰᱨᱮᱱ᱾ ᱟᱫᱚ ᱱᱤᱛᱚᱜ ᱫᱚ ᱱᱟᱦᱟᱜ ᱱᱚᱜᱼᱚᱭ ᱱᱟᱦᱟᱜ ᱵᱤᱨ ᱞᱤᱧ ᱵᱚᱞᱚᱭᱮᱱᱟ, ᱟᱞᱮᱭᱟᱜ ᱠᱟᱡᱩ ᱵᱤᱨ᱾ ᱟᱫᱚ ᱚᱱᱟ ᱵᱤᱨ ᱞᱤᱧ ᱟᱲᱟᱜ ᱠᱟᱭᱟ᱾ ᱦᱚᱲ ᱠᱚᱧ ᱟᱸᱡᱚᱢ ᱟᱠᱟᱫ ᱠᱚᱣᱟ, ᱢᱟᱱᱮ ᱠᱚ ᱞᱟᱹᱭᱟ ᱡᱮ ᱡᱮᱢᱛᱤ ᱵᱤᱧ, ᱠᱤᱫᱤᱧ, ᱱᱩᱠᱩ ᱫᱚ ᱞᱟᱹᱭᱟᱠᱚ, ᱱᱩᱠᱩ ᱫᱚ ᱫᱩᱥᱢᱚᱱ ᱠᱟᱱᱟ ᱠᱚ᱾ ᱮᱠᱪᱩᱭᱮᱞᱤ ᱤᱧ ᱞᱟᱹᱭ ᱟᱯᱮ ᱠᱟᱱ ᱛᱟᱵᱚᱣᱟ ᱡᱮ ᱵᱤᱧ ᱠᱚ, ᱠᱤᱫᱤᱧ ᱠᱚ, ᱱᱩᱠᱩ ᱫᱚ ᱫᱩᱥᱢᱚᱱ ᱫᱚᱠᱚ ᱵᱟᱝ ᱠᱟᱱᱟ᱾ ᱡᱤᱣᱤ ᱠᱚ ᱢᱟᱱᱮ ᱢᱮᱱᱟᱜ ᱛᱟᱠᱚ ᱠᱷᱟᱱ ᱫᱚ ᱱᱩᱠᱩ ᱦᱚᱸ ᱢᱤᱫᱴᱟᱝ ᱠᱚ ᱡᱤᱭᱟᱹᱞᱤ ᱠᱟᱱᱟ᱾ ᱟᱨ ᱡᱤᱣᱤ ᱢᱮᱱᱟᱜ ᱠᱷᱟᱱ ᱫᱚ ᱱᱩᱭᱟᱜ ᱦᱚᱸ ᱵᱟᱧᱪᱟᱣ ᱨᱮᱱᱟᱜ ᱚᱫᱷᱤᱠᱟᱨ ᱢᱮᱱᱟᱜ ᱛᱟᱭᱟ᱾ ᱟᱨ ᱱᱩᱭ ᱦᱚᱸ ᱜᱚᱴᱟᱭ ᱫᱟᱬᱟᱱᱟ᱾ ᱛᱚ ᱧᱟᱢ ᱠᱮᱫᱮᱭᱟᱢ ᱢᱮᱱᱛᱮ ᱟᱞᱚᱢ ᱵᱷᱟᱹᱵᱤᱭᱟ ᱡᱮ ᱱᱩᱭ ᱫᱚ ᱫᱩᱥᱢᱚᱱ ᱠᱟᱱᱟ ᱢᱮᱱᱛᱮ ᱜᱚᱡ ᱜᱤᱰᱤ ᱠᱟᱭ ᱦᱩᱭᱩᱜᱼᱟ, ᱚᱱᱟ ᱟᱞᱚᱵᱚᱱ ᱩᱭᱦᱟᱹᱨ ᱢᱟ᱾ ᱪᱮᱫᱟᱜ ᱥᱮ ᱢᱤᱫᱴᱟᱝ ᱡᱤᱭᱟᱹᱞᱤ ᱠᱟᱱᱟᱭ, ᱢᱟᱱᱮ ᱩᱱᱤᱭᱟᱜ ᱡᱤᱣᱤ ᱛᱟᱦᱮᱸ ᱨᱮᱱᱟᱜ ᱚᱫᱷᱤᱠᱟᱨ ᱛᱟᱦᱮᱱ ᱛᱟᱭᱟ, ᱫᱟᱬᱟ ᱨᱮᱱᱟᱜ ᱚᱫᱷᱤᱠᱟᱨ ᱛᱟᱦᱮᱱ ᱛᱟᱭᱟ᱾ ᱧᱟᱢ ᱠᱮᱫᱮᱭᱟᱵᱚᱱ ᱢᱮᱱᱛᱮ ᱵᱚᱱ ᱜᱚᱡ ᱜᱤᱰᱤ ᱠᱟᱭᱟ, ᱚᱱᱟ ᱫᱚ ᱵᱷᱩᱞ ᱠᱟᱹᱢᱤ ᱠᱟᱱᱟ᱾ ᱛᱚ ᱤᱱᱟᱹᱜᱮ ᱢᱮᱱ ᱥᱟᱱᱟᱧᱟ ᱡᱮ ᱡᱟᱦᱟᱸ ᱨᱮᱜᱮ ᱵᱤᱧ ᱠᱚ ᱠᱤᱫᱤᱧ ᱠᱚ ᱟᱞᱚᱵᱚᱱ ᱜᱚᱡ ᱠᱚᱢᱟ᱾ ᱟᱨ ᱱᱤᱛᱚᱜ ᱫᱚ ᱱᱟᱦᱟᱜ ᱱᱚᱜᱼᱚ ᱱᱟ ᱵᱩᱱᱩᱢ ᱥᱩᱨ ᱞᱤᱧ ᱟᱲᱟᱜ ᱠᱟᱭ ᱞᱟᱹᱜᱤᱫ ᱱᱩᱭ᱾ ᱱᱚᱰᱮ ᱵᱚᱱ ᱧᱮᱞ ᱧᱚᱜᱮᱭᱟ ᱡᱮ ᱛᱟᱲᱟᱢ ᱫᱟᱲᱮᱭᱟᱜ ᱠᱟᱱᱟᱭ ᱥᱮ ᱵᱟᱝᱟ᱾ ᱢᱟᱱᱮ ᱯᱮ ᱯᱩᱱ ᱢᱟᱦᱟᱧ ᱫᱚᱦᱚ ᱞᱮᱫᱮᱭᱟ ᱥᱮ ᱱᱚᱰᱮ, ᱮᱠᱪᱩᱭᱮᱞᱤ ᱫᱚᱦᱚ ᱦᱚᱴᱚ ᱠᱟᱛᱮ ᱱᱟᱦᱟᱜ ᱤᱧ ᱫᱚ ᱥᱴᱩᱰᱤᱭᱳ ᱠᱟᱹᱢᱤᱧ ᱪᱟᱞᱟᱣᱮᱱᱟ ᱥᱤᱞᱫᱟᱹ᱾ ᱟᱫᱚ ᱱᱩᱭ ᱫᱚᱧ ᱦᱤᱲᱤᱧ ᱟᱠᱟᱫᱮᱭᱟ ᱮᱠᱪᱩᱭᱮᱞᱤ᱾ ᱠᱟᱛᱮ ᱵᱚᱱ ᱧᱮᱞᱮᱭᱟ ᱛᱟᱲᱟᱢ ᱫᱟᱲᱮᱭᱟᱜ ᱠᱟᱱᱟᱭ ᱥᱮ ᱵᱟᱝᱟ᱾ ᱩᱰᱩᱠᱚᱜ ᱢᱮᱭᱟ᱾ ᱩᱰᱩᱠᱮᱱᱟᱭ ᱱᱩᱭ ᱛᱟᱵᱚᱱ᱾ ᱟᱹᱰᱤ ᱫᱤᱱ ᱢᱟᱱᱮ ᱵᱟᱭ ᱞᱟᱲᱟ ᱫᱟᱲᱮ ᱠᱟᱣᱟ ᱥᱮ, ᱚᱱᱟᱛᱮ ᱟᱫᱚ ᱵᱟᱭ ᱞᱟᱲᱟᱜ ᱠᱟᱱᱟ᱾ ᱦᱟᱯᱮ, ᱡᱳᱨ ᱫᱚ ᱵᱟᱝ, ᱵᱟᱹᱭ ᱵᱟᱹᱭ ᱛᱮ, ᱦᱮᱸ᱾ ᱡᱚᱛᱚᱣᱟᱜ ᱴᱷᱤᱠ ᱜᱮᱛᱟᱭᱟ, ᱠᱟᱴᱠᱚᱢ ᱰᱟᱴᱚᱢ ᱠᱚᱦᱚᱸ᱾ ᱴᱷᱤᱠ ᱜᱮᱭᱟᱭ᱾ ᱟᱫᱚ ᱱᱤᱛᱚᱜ ᱫᱚ ᱱᱟᱦᱟᱜ ᱦᱟᱱᱮ ᱦᱟᱱᱟ ᱵᱩᱱᱩᱢ ᱞᱤᱧ ᱤᱫᱤ ᱦᱚᱴᱚ ᱠᱟᱭᱟ᱾ ᱯᱷᱟᱭᱱᱟᱞᱤ ᱟᱫᱚ ᱱᱟᱦᱟᱜ ᱠᱤᱨᱤᱧ ᱫᱚ ᱱᱟᱦᱟᱜ ᱞᱤᱧ ᱟᱲᱟᱜ ᱦᱚᱴᱚ ᱠᱟᱫᱮᱭᱟ ᱱᱚᱰᱮ, ᱟᱨ ᱰᱟᱵᱟ ᱫᱚᱞᱤᱧ ᱤᱫᱤ ᱛᱚᱨᱟᱭᱮᱜᱼᱟ᱾ ᱵᱟᱭ ᱪᱟᱱᱥ ᱟᱨᱦᱚᱸ ᱠᱚ ᱧᱟᱢ ᱢᱟ, ᱱᱚᱜᱼᱚ ᱱᱚᱣᱟ ᱠᱚᱨᱮ ᱥᱟᱸᱵᱟᱣ ᱵᱟᱲᱟ ᱦᱩᱭᱩᱜᱼᱟ᱾ ᱟᱫᱚ ᱴᱷᱤᱠ ᱜᱮᱭᱟ, ᱟᱫᱚ ᱱᱚᱣᱟ ᱵᱷᱤᱰᱤᱭᱳ ᱪᱮᱫ ᱞᱮᱠᱟ ᱯᱮ ᱵᱩᱡᱷᱟᱹᱣ ᱠᱮᱫ ᱛᱟᱵᱚᱣᱟ, ᱞᱟᱹᱭ ᱛᱟᱵᱚᱱ ᱯᱮ᱾ ᱢᱟ ᱛᱚᱵᱮ ᱱᱚᱰᱮ ᱜᱮ ᱱᱟᱦᱟᱜ ᱛᱮᱦᱮᱧᱟᱜ ᱵᱷᱤᱰᱤᱭᱳ ᱫᱚᱞᱤᱧ ᱢᱩᱪᱟᱹᱫᱮᱜᱼᱟ᱾ ᱥᱟᱱᱟᱢ ᱠᱚᱜᱮ ᱡᱚᱦᱟᱨ᱾